ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱤᱧ ᱦᱮᱡ ᱟᱠᱟᱱᱟ ᱡᱟᱦᱟᱸ ᱫᱚ ᱩᱰᱤᱥᱟ ᱨᱮᱱᱟᱜ ᱵᱟᱞᱮᱥᱚᱨ, ᱱᱚᱰᱮ ᱱᱟᱣᱟ ᱥᱮᱨᱢᱟ ᱠᱚ ᱢᱟᱱᱟᱣ ᱮᱫᱟ᱾ ᱢᱮᱱᱠᱷᱟᱱ ᱚᱱᱟ ᱥᱟᱶ ᱥᱟᱶᱛᱮ ᱱᱚᱰᱮ ᱢᱤᱫ ᱢᱮᱞᱟ ᱦᱚᱸ ᱵᱟᱹᱭᱥᱟᱹᱣ ᱟᱠᱟᱱᱟ ᱟᱨ ᱚᱱᱟ ᱨᱮᱜᱮᱧ ᱧᱮᱞ ᱠᱮᱫᱟ ᱢᱤᱫᱴᱟᱝ ᱦᱟᱦᱟᱲᱟᱜ ᱪᱤᱛᱟᱹᱨ, ᱡᱟᱦᱟᱸ ᱫᱚ ᱯᱩᱭᱞᱩ ᱵᱟᱨᱤᱧ ᱧᱮᱞ ᱮᱫᱟ, ᱡᱟᱦᱟᱸ ᱱᱚᱰᱮ ᱪᱤᱠᱤ ᱛᱮ ᱚᱞ ᱢᱮᱱᱟᱜ ᱟᱠᱟᱫᱟ, ᱡᱟᱦᱟᱸ ᱫᱚ ᱪᱟᱣᱞᱮ ᱪᱟ, ᱚᱱᱟ ᱥᱟᱶᱛᱮ ᱤᱝᱞᱤᱥ ᱛᱮᱦᱚᱸ ᱚᱞ ᱢᱮᱱᱟᱜ ᱟᱠᱟᱫᱟ, ᱡᱟᱦᱟᱸ ᱫᱚ ᱨᱟᱭᱤᱥ ᱴᱤ, ᱚᱱᱟ ᱥᱟᱶᱛᱮ ᱵᱮᱝᱜᱚᱞ ᱛᱮᱦᱚᱸ ᱚᱞ ᱢᱮᱱᱟᱜ ᱟᱠᱟᱫᱟ ᱪᱟᱣᱞᱮ ᱨᱮᱱᱟᱜ ᱪᱟ᱾ ᱮᱱᱠᱷᱟᱱ ᱱᱩᱭ ᱜᱚᱝᱠᱮ ᱥᱟᱞᱟᱜ ᱵᱚᱱ ᱜᱟᱞᱢᱟᱨᱟᱜᱼᱟ, ᱪᱤᱠᱟᱹ ᱞᱮᱠᱟᱛᱮ ᱱᱚᱣᱟᱭ ᱩᱭᱦᱟᱹᱨ ᱠᱮᱫᱟᱭ, ᱪᱤᱠᱟᱹ ᱞᱮᱠᱟᱛᱮ ᱩᱭᱦᱟᱹᱨ ᱫᱤᱥᱟᱹ ᱦᱮᱡ ᱟᱫᱮᱭᱟ, ᱚᱠᱟ ᱞᱮᱠᱟ ᱛᱮᱭᱟᱨ ᱮᱫᱟᱭ, ᱠᱟᱛᱷᱟ ᱟᱵᱚᱱ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ᱾ ᱮᱠᱟᱞ, ᱦᱚᱸᱜᱼᱚᱭ ᱱᱚᱣᱟ ᱠᱟᱱᱟ ᱱᱟᱣᱟ ᱢᱤᱫᱴᱟᱝ ᱤᱭᱩᱱᱤᱠ ᱡᱤᱱᱤᱥ, ᱪᱤᱠᱟᱹ ᱞᱮᱠᱟᱛᱮᱢ ᱩᱭᱦᱟᱹᱨ ᱧᱟᱢ ᱠᱮᱫᱟ? ᱱᱚᱣᱟ ᱫᱚ ᱟᱹᱞᱤᱧᱟᱜ ᱱᱚᱣᱟ ᱪᱤᱱᱛᱟᱹ ᱫᱷᱟᱨᱟ ᱫᱚ ᱛᱟᱦᱮᱸ ᱞᱮᱱᱟ ᱡᱮ ᱡᱟᱦᱟᱸ ᱪᱷᱚᱠ ᱨᱮᱵᱚᱱ ᱧᱮᱞᱟ ᱡᱮ ᱡᱟᱦᱟᱸᱭ ᱠᱚᱠᱚ ᱢᱮᱱᱟ, "ᱚᱞᱯᱚ ᱴᱤᱠᱮ ᱪᱤᱱᱤ", ᱩᱲᱤᱭᱟ ᱛᱮᱠᱚ ᱢᱮᱱᱟ, ᱦᱮᱸ, ᱦᱮᱸ᱾ ᱟᱨ ᱵᱟᱠᱷᱟᱱ "ᱵᱤᱱᱟ ᱪᱤᱱᱤ ᱵᱟᱞᱟ ᱫᱮ ᱫᱚ ᱛᱚ ᱛᱷᱚᱲᱟ", ᱦᱮᱸ, ᱱᱚᱣᱟ ᱡᱮ ᱵᱤᱱᱟ ᱪᱤᱱᱤ ᱡᱟᱦᱟᱸ ᱠᱷᱚᱱ ᱤᱭᱟᱹ ᱠᱟᱱ ᱛᱟᱦᱮᱸᱫ, ᱟᱫᱚ ᱱᱚᱣᱟ ᱪᱮᱛᱟᱱ ᱨᱮ ᱟᱹᱞᱤᱧ ᱨᱤᱥᱟᱨᱪ ᱠᱮᱭᱟ ᱡᱮ ᱥᱟᱹᱨᱤᱜᱮ ᱱᱚᱣᱟ ᱟᱵᱚᱣᱟᱜ ᱥᱟᱱᱛᱟᱲ ᱠᱷᱮᱨᱣᱟᱲ ᱢᱟᱱᱮ ᱥᱚᱢᱟᱡᱽ ᱨᱮ ᱡᱮ ᱴᱨᱟᱭᱵᱮᱞ ᱠᱚᱣᱟᱜ ᱯᱷᱩᱰ ᱪᱮᱛᱟᱱ ᱨᱮ ᱱᱤᱥᱪᱤᱛ ᱛᱟᱦᱮᱸ ᱞᱮᱱᱟ᱾ ᱦᱮᱸ᱾ ᱟᱫᱚ ᱱᱚᱣᱟ ᱜᱮ, ᱱᱚᱣᱟ ᱡᱮᱛᱮ ᱞᱤᱧ ᱧᱟᱢ ᱠᱮᱭᱟ, ᱡᱮ ᱢᱤᱫᱴᱟᱝ ᱨᱮᱸᱜᱮᱡ ᱦᱚᱲ ᱦᱟᱲᱟᱢ ᱵᱩᱰᱷᱤ ᱴᱷᱮᱱ ᱠᱷᱚᱱ ᱞᱤᱧ ᱧᱟᱢ ᱠᱮᱭᱟ ᱡᱮ ᱟᱹᱛᱩ ᱫᱤᱥᱚᱢ ᱨᱮ ᱱᱚᱣᱟ ᱡᱤᱱᱤᱥ ᱛᱟᱦᱮᱸ ᱞᱮᱱᱟ ᱡᱮ ᱪᱟᱣᱞᱮ ᱨᱮᱱᱟᱜ ᱪᱟᱦᱟ ᱠᱚ ᱧᱩᱭᱮᱫ ᱛᱟᱦᱮᱸᱫ᱾ ᱟᱫᱚ ᱱᱚᱣᱟ ᱪᱟᱦᱟ ᱡᱮᱛᱮ ᱞᱤᱧ ᱧᱟᱢ ᱠᱮᱭᱟ, ᱱᱚᱣᱟ ᱫᱚᱞᱤᱧ ᱢᱟᱱᱮ ᱠᱩᱠᱞᱤ ᱦᱚᱸ ᱛᱟᱦᱮᱸᱭᱮᱱᱟ, ᱢᱮᱱᱛᱮ ᱱᱚᱣᱟ ᱛᱤᱥ ᱠᱷᱚᱱ ᱯᱮ ᱧᱩᱭᱟ? ᱟᱫᱚ ᱱᱚᱣᱟ ᱫᱚᱠᱚ ᱢᱮᱱᱟ ᱡᱮ ᱥᱤᱫᱟᱹ ᱠᱟᱹᱱᱦᱩ ᱵᱤᱨᱥᱟᱹ ᱢᱩᱱᱰᱟ ᱵᱟᱵᱟ ᱛᱤᱞᱠᱟᱹ ᱢᱟᱹᱡᱷᱤ ᱠᱚᱣᱟᱜ ᱚᱢᱚᱞ ᱨᱮᱱᱟᱜ ᱠᱟᱛᱷᱟ᱾ ᱵᱟᱹᱵᱩ, ᱱᱤᱛᱚᱜ ᱡᱟᱦᱟᱸ ᱥᱚᱢᱚᱭ ᱨᱮᱯᱮ ᱱᱤᱛᱚᱜ ᱦᱮᱱᱟᱜ ᱯᱮᱭᱟ ᱪᱮ, ᱚᱱᱟ ᱥᱚᱢᱚᱭ ᱫᱚ ᱟᱹᱰᱤ ᱠᱚᱥᱴᱚ ᱜᱮᱠᱚ ᱛᱟᱦᱮᱱ ᱠᱟᱱ ᱛᱟᱦᱮᱸᱫ, ᱡᱟᱦᱟᱸ ᱜᱮ ᱢᱤᱫ ᱵᱮᱲᱟ ᱡᱚᱢ ᱦᱚᱸ ᱵᱟᱝ ᱠᱚ ᱧᱟᱢᱮᱫ ᱛᱟᱦᱮᱸᱫ, ᱡᱟᱦᱟᱸ ᱜᱮ ᱱᱚᱣᱟ ᱱᱤᱱᱟᱹᱜ ᱜᱟᱱ ᱪᱟᱣᱞᱮ ᱪᱮᱛᱟᱱ ᱨᱮ ᱟᱠᱚ ᱱᱚᱣᱟ ᱪᱟᱦᱟ ᱠᱚ ᱵᱮᱱᱟᱣᱮᱫ ᱛᱟᱦᱮᱸᱫ, ᱡᱟᱦᱟᱸ ᱜᱮ ᱢᱤᱫ ᱵᱟᱹᱴᱤ ᱵᱟᱨ ᱵᱟᱹᱴᱤ ᱠᱚ ᱧᱩᱭᱮᱫ ᱛᱟᱦᱮᱸᱫ, ᱵᱟᱹᱴᱤ ᱵᱟᱹᱴᱤ ᱠᱚ ᱧᱩᱭᱮᱫ ᱛᱟᱦᱮᱸᱫ, ᱚᱱᱟ ᱪᱟᱣᱞᱮ ᱪᱟᱦᱟ ᱟᱨ ᱥᱟᱨᱮᱡ ᱟᱠᱟᱱ ᱫᱟᱠᱟ ᱫᱚᱠᱚ ᱡᱚᱢᱮᱫ ᱛᱟᱦᱮᱸᱫ᱾ ᱟᱫᱚ ᱱᱚᱣᱟ ᱜᱮ ᱤᱱᱟᱹ ᱦᱤᱞᱳᱜ ᱡᱮᱛᱮ ᱵᱮᱲᱮ ᱱᱚᱣᱟ ᱥᱤᱠᱠᱷᱟ ᱞᱤᱧ ᱧᱟᱢ ᱠᱮᱜᱼᱟ ᱡᱮ ᱪᱟᱣᱞᱮ ᱪᱟᱦᱟ ᱦᱚᱸ ᱢᱤᱫᱴᱟᱝ ᱴᱨᱟᱭᱵᱮᱞ ᱠᱚᱣᱟᱜ ᱡᱟᱦᱟᱸ ᱯᱷᱩᱰ ᱠᱟᱱᱟ, ᱚᱱᱟ ᱫᱤᱥᱚᱢ ᱨᱮᱦᱚᱸ ᱢᱤᱫᱴᱟᱝ ᱟᱹᱰᱤ ᱧᱩᱛᱩᱢᱚᱜᱼᱟ᱾ ᱟᱫᱚ ᱤᱱᱟᱹ ᱩᱭᱦᱟᱹᱨ ᱠᱟᱛᱮ ᱟᱹᱞᱤᱧ ᱞᱤᱧ ᱥᱟᱯᱲᱟᱣ ᱞᱮ ᱫᱚᱦᱚ ᱠᱮᱜᱼᱟ ᱤᱱᱟᱹ 2022 ᱠᱷᱚᱱ, ᱟᱨ ᱫᱤᱥᱚᱢ ᱫᱤᱥᱚᱢ ᱦᱟᱴ ᱵᱟᱴ ᱡᱟᱛᱨᱟ ᱯᱟᱛᱟ ᱜᱚᱴᱟ ᱜᱮᱞᱤᱧ ᱟᱪᱪᱷᱟ, ᱟᱹᱞᱤᱧ ᱢᱤᱫᱴᱮᱱ ᱪᱟ ᱮᱢᱟᱞᱤᱧ ᱵᱤᱱ᱾ ᱟᱪᱪᱷᱟ, ᱱᱚᱣᱟ ᱪᱟᱦᱟ ᱨᱮ ᱚᱱᱟ ᱪᱮᱫ ᱪᱮᱫ ᱢᱮᱥᱟᱜ ᱠᱟᱱᱟ? ᱥᱟᱨ, ᱱᱚᱣᱟ ᱪᱟᱦᱟ ᱨᱮ ᱱᱚᱣᱟ ᱫᱚ ᱫᱟᱜ ᱨᱮᱱᱟᱜ ᱯᱚᱨᱤᱢᱟᱬ ᱚᱱᱩᱥᱟᱨᱮ ᱪᱟᱣᱞᱮ ᱞᱤᱧ ᱠᱷᱟᱸᱡᱚᱭᱟ᱾ ᱪᱟᱣᱞᱮ ᱫᱚ ᱢᱟᱱᱮ ᱛᱤᱠᱤ ᱪᱟᱣᱞᱮ ᱥᱮ ᱪᱮᱫ ᱪᱟᱣᱞᱮ? ᱦᱮᱰᱮᱡ ᱛᱤᱠᱤ ᱪᱟᱣᱞᱮ ᱠᱟᱱᱟ, ᱡᱮᱦᱮᱛᱩ ᱟᱵᱚ ᱥᱟᱱᱛᱟᱲ ᱚᱲᱟᱜ ᱠᱚᱨᱮ ᱫᱚ ᱦᱮᱰᱮᱡ ᱛᱤᱠᱤ ᱪᱟᱣᱞᱮ ᱜᱮ᱾ ᱦᱮᱸ, ᱦᱮᱸ᱾ ᱪᱷᱟᱹᱛᱤᱠ ᱚᱲᱟᱜ ᱨᱮ ᱪᱮᱫ ᱢᱟᱱᱮ ᱮᱠ ᱥᱤᱡᱷᱟ ᱠᱚ ᱢᱟᱱᱮ ᱪᱟᱣᱞᱮ ᱠᱚ ᱵᱮᱱᱟᱣᱟ, ᱮᱱᱠᱷᱟᱱ ᱥᱟᱱᱛᱟᱲ ᱢᱟᱱᱮ ᱚᱲᱟᱜ ᱠᱚᱨᱮ ᱫᱚ ᱢᱟᱱᱮ ᱦᱮᱰᱮᱡᱟᱠᱚ ᱢᱤᱫ ᱫᱷᱟᱣ ᱟᱨ ᱛᱤᱠᱤᱭᱟᱠᱚ ᱟᱨ ᱛᱟᱥᱮᱭᱟᱠᱚ᱾ ᱚᱱᱟ ᱦᱩᱲᱩ ᱪᱟᱣᱞᱮ ᱜᱮ ᱟᱹᱞᱤᱧ ᱰᱷᱤᱝᱠᱤ ᱨᱮᱞᱤᱧ ᱦᱩᱲᱩᱝᱟ᱾ ᱟᱪᱪᱷᱟ, ᱚᱱᱟ ᱢᱮᱥᱤᱱ ᱛᱮ ᱵᱟᱝ, ᱰᱷᱤᱝᱠᱤ ᱛᱮ? ᱰᱷᱤᱝᱠᱤ ᱦᱩᱲᱩᱝ᱾ ᱚᱱᱟ ᱥᱟᱶᱛᱮ ᱡᱮᱦᱮᱛᱩ ᱦᱮᱲᱮᱢ ᱦᱚᱸ ᱦᱮᱲᱮᱢ ᱵᱩᱡᱷᱟᱹᱜ ᱠᱟᱱᱟ, ᱪᱮᱫ ᱪᱮᱫ ᱢᱮᱱᱟᱜᱼᱟ? ᱥᱟᱨ, ᱱᱚᱣᱟ ᱦᱮᱲᱮᱢ ᱫᱚ ᱪᱤᱱᱤ ᱛᱮᱦᱚᱸ ᱦᱮᱲᱮᱢᱚᱜᱼᱟ, ᱜᱩᱲ ᱛᱮᱦᱚᱸ ᱦᱮᱲᱮᱢᱚᱜᱼᱟ, ᱟᱨ ᱢᱮᱞᱟ ᱨᱟᱥᱟ ᱛᱮᱦᱚᱸ ᱦᱮᱲᱮᱢᱚᱜᱼᱟ᱾ ᱟᱫᱚ ᱱᱚᱣᱟ ᱜᱮ ᱢᱟ ᱫᱤᱥᱚᱢ ᱦᱚᱲ ᱴᱷᱮᱱ ᱢᱟᱱᱮ ᱠᱩᱠᱞᱤ ᱦᱚᱸ ᱤᱧ ᱦᱚᱧ ᱫᱚᱦᱚᱭᱟ ᱡᱮ ᱪᱤᱱᱤ ᱫᱚ ᱵᱮᱥᱟ ᱪᱮ ᱜᱩᱲ ᱫᱚ ᱵᱮᱥᱟ ᱪᱮ ᱢᱮᱞᱟ ᱨᱟᱥᱟ ᱜᱮ ᱵᱮᱥᱟ? ᱵᱮᱥ ᱫᱚ ᱡᱚᱛᱚ ᱜᱮ ᱵᱮᱥᱟ᱾ ᱫᱚ ᱚᱠᱚᱭ ᱚᱠᱟ ᱞᱮᱠᱟᱭ ᱢᱟᱱᱮ ᱯᱚᱥᱚᱸᱫᱟᱭ, ᱚᱱᱟ ᱫᱚ ᱩᱱᱠᱩ ᱟᱹᱵᱤᱱ ᱪᱮᱫ ᱠᱚᱵᱤᱱ ᱮᱢᱟᱜ ᱠᱟᱱᱟ ᱟᱹᱵᱤᱱ? ᱟᱹᱞᱤᱧ ᱫᱚ ᱱᱚᱰᱮ ᱫᱚ ᱜᱩᱲ ᱞᱤᱧ ᱞᱟᱜᱟᱣᱮᱭᱟ ᱟᱨ ᱵᱟᱠᱷᱟᱱ ᱱᱮᱞᱮ ᱨᱟᱥᱟ᱾ ᱟᱨ ᱪᱮᱫ ᱪᱮᱫ ᱵᱤᱱ ᱞᱟᱜᱟᱣᱮᱫᱟ? ᱱᱚᱣᱟ ᱫᱚ ᱛᱩᱞᱥᱤ ᱥᱟᱠᱟᱢ, ᱚᱱᱟ ᱛᱩᱞᱥᱤ ᱥᱟᱠᱟᱢ ᱨᱮᱱᱟᱜ ᱢᱟᱱᱮ ᱥᱟᱠᱟᱢ ᱟᱨ ᱚᱱᱟ ᱡᱟᱦᱟᱸ ᱚᱱᱟ ᱡᱚ ᱛᱮᱫ, ᱚᱱᱟ ᱨᱮᱱᱟᱜ ᱯᱚᱨᱤᱢᱟᱬ ᱟᱹᱞᱤᱧ ᱞᱤᱧ ᱴᱷᱤᱠᱟᱹ ᱟᱠᱟᱫ, ᱱᱤᱱᱟᱹᱜ ᱠᱷᱟᱱ ᱴᱷᱤᱠᱚᱜᱼᱟ᱾ ᱛᱟᱯᱚᱨᱮ ᱥᱟᱥᱟᱝ, ᱟᱫᱟ, ᱛᱟᱯᱚᱨᱮ ᱱᱚᱣᱟ ᱠᱟᱨᱤ ᱯᱟᱛᱟ᱾ ᱟᱪᱪᱷᱟ, ᱱᱚᱣᱟ ᱪᱟ ᱧᱩ ᱞᱮᱠᱷᱟᱱ ᱩᱯᱚᱠᱟᱨ ᱠᱚ ᱪᱮᱫ ᱪᱮᱫ ᱧᱟᱢᱚᱜᱼᱟ? ᱱᱚᱣᱟ ᱩᱯᱚᱠᱟᱨ, ᱱᱚᱣᱟ ᱫᱚ ᱦᱟᱲᱟᱢ ᱵᱩᱰᱷᱤ ᱴᱷᱮᱱ ᱠᱷᱚᱱ ᱡᱟᱦᱟᱸ ᱧᱟᱢ ᱟᱹᱜᱩ ᱟᱠᱟᱫ ᱜᱮᱭᱟᱞᱤᱧ ᱱᱤᱛᱚᱜ ᱫᱷᱟᱹᱵᱤᱡ, ᱚᱱᱟ ᱥᱚᱨᱫᱤ ᱠᱟᱯ, ᱚᱱᱟ ᱠᱚᱯᱷᱚ ᱡᱟᱦᱟᱸ ᱛᱟᱦᱮᱸ ᱠᱚᱜᱼᱟ, ᱱᱟᱦᱟᱜ ᱡᱟᱦᱟᱸᱭᱟᱜ ᱮᱥᱤᱰᱤᱴᱤ ᱛᱟᱦᱮᱸ ᱠᱚᱜᱼᱟ, ᱱᱚᱣᱟ ᱪᱮᱛᱟᱱ ᱨᱮ ᱟᱹᱰᱤ ᱵᱮᱥ ᱠᱟᱹᱢᱤᱭᱟᱭ᱾ ᱩᱱᱠᱩ ᱦᱚᱲ ᱴᱷᱮᱱ ᱠᱷᱚᱱ ᱡᱟᱦᱟᱸᱭ ᱞᱤᱧ ᱞᱟᱹᱭᱟ, ᱟᱨ ᱡᱟᱦᱟᱸᱭ ᱱᱤᱥᱟᱹ ᱠᱚᱜᱼᱟᱭ, ᱱᱚᱣᱟ ᱪᱟ ᱛᱮᱦᱚᱸ ᱱᱤᱥᱟᱹ ᱦᱚᱸ ᱚᱴᱟᱝᱚᱜᱼᱟ᱾ ᱟᱪᱪᱷᱟ, ᱟᱠᱷᱨᱤᱧ ᱠᱚ, ᱠᱤᱨᱤᱧ ᱟᱠᱷᱨᱤᱧ ᱚᱠᱟ ᱞᱮᱠᱟ ᱦᱩᱭᱩᱜ ᱠᱟᱱᱟ? ᱠᱤᱨᱤᱧ ᱟᱠᱷᱨᱤᱧ ᱢᱮᱞᱟ ᱠᱚᱨᱮ ᱚᱠᱟ ᱞᱮᱠᱟ ᱦᱩᱭᱩᱜ ᱠᱟᱱᱟ? ᱥᱟᱨ, ᱟᱹᱰᱤ ᱵᱷᱟᱹᱜᱤ ᱨᱮᱡᱟᱞᱴ᱾ ᱛᱮᱦᱮᱧ ᱫᱷᱟᱹᱵᱤᱡ ᱛᱮ, ᱢᱟᱱᱮ, ᱡᱟᱦᱟᱸ ᱡᱟᱦᱟᱸ ᱡᱟᱭᱜᱟ ᱠᱚᱞᱤᱧ ᱪᱟᱞᱟᱣ ᱠᱟᱱᱟ, ᱯᱟᱞᱮ ᱫᱚ ᱟᱹᱞᱤᱧ ᱫᱚ ᱱᱚᱜᱼᱚᱭ ᱜᱮ ᱧᱮᱞ ᱵᱤᱱ, ᱟᱹᱞᱤᱧ ᱯᱟᱱᱚ ᱜᱩᱴᱠᱟ ᱪᱮᱫ ᱦᱚᱸ ᱵᱟᱹᱞᱤᱧ ᱫᱚᱦᱚᱭᱟ, ᱯᱷᱤᱨ ᱵᱷᱤ ᱟᱹᱞᱤᱧᱟᱜ ᱫᱚᱠᱟᱱ ᱨᱮᱫᱚ ᱵᱷᱤᱲ ᱜᱮᱠᱚ ᱛᱟᱦᱮᱱᱟ᱾ ᱜᱤᱞᱟᱹᱥ ᱠᱚᱦᱚᱸ ᱟᱭᱢᱟ ᱜᱟᱱᱮ ᱫᱚᱦᱚ ᱠᱟᱫᱟ, ᱱᱚᱰᱮ ᱧᱮᱞ ᱧᱟᱢᱚᱜ ᱠᱟᱱ ᱜᱮᱭᱟ᱾ ᱮᱱᱠᱷᱟᱱ ᱥᱩᱫᱷᱩ ᱱᱚᱣᱟ ᱜᱮ ᱨᱮᱥᱤᱯᱤ ᱛᱟᱦᱮᱱ ᱠᱟᱱᱟ ᱥᱮ ᱥᱟᱱᱛᱟᱲ ᱠᱚᱣᱟᱜ ᱟᱨᱦᱚᱸ ᱡᱟᱦᱟᱱᱟᱜ ᱮᱴᱟᱜᱟᱜ ᱨᱮᱥᱤᱯᱤ ᱛᱟᱦᱮᱱ ᱠᱟᱱᱟ? ᱥᱟᱱᱛᱟᱲ ᱠᱚᱣᱟᱜ ᱥᱩᱫᱷᱩ ᱱᱚᱣᱟ ᱪᱟᱦᱟ ᱜᱮ ᱨᱮᱥᱤᱯᱤ ᱛᱟᱦᱮᱱ ᱠᱟᱱᱟ ᱥᱮ ᱟᱹᱵᱤᱱ ᱟᱨᱦᱚᱸ ᱮᱴᱟᱜ ᱨᱮᱥᱤᱯᱤ ᱜᱮ? ᱵᱟᱝ, ᱟᱹᱞᱤᱧ ᱩᱱᱠᱩ ᱦᱚᱲ ᱴᱷᱮᱱ ᱜᱮᱞᱤᱧ ᱥᱤᱠᱠᱷᱟ ᱞᱤᱧ ᱧᱟᱢ ᱟᱠᱟᱫ, ᱟᱫᱚ ᱩᱱᱠᱩᱣᱟᱜ ᱪᱮᱛᱟᱱ ᱨᱮ ᱟᱹᱞᱤᱧ ᱫᱚ ᱱᱚᱣᱟ ᱪᱮᱛᱟᱱ ᱠᱟᱛᱮ ᱜᱮ᱾ ᱮᱠᱟᱞ, ᱮᱱᱠᱷᱟᱱ ᱢᱩᱪᱟᱹᱫ ᱨᱮ ᱪᱮᱫ ᱫᱤᱥᱚᱢ ᱦᱚᱲ ᱫᱤᱥ ᱦᱩᱫᱤᱥ ᱪᱮᱫ ᱮᱢ ᱥᱮᱴᱮᱨ ᱟᱠᱚᱣᱟ? ᱫᱤᱥᱚᱢ ᱦᱚᱲ ᱴᱷᱮᱱ ᱱᱚᱣᱟ ᱜᱮᱞᱤᱧ, ᱢᱟᱱᱮ, ᱟᱨᱫᱟᱥ ᱤᱧ ᱯᱟᱥᱴᱟ ᱥᱮᱫ ᱤᱧ ᱫᱚᱦᱚᱭᱟ ᱡᱮ ᱚᱠᱟ ᱠᱚᱨᱮ ᱡᱩᱫᱤ ᱪᱟᱣᱞᱮ ᱪᱟᱦᱟ ᱤᱧ ᱪᱟᱞᱟᱜ ᱠᱟᱱ ᱜᱮᱭᱟ, ᱟᱯᱮ ᱧᱩᱭ ᱯᱮ, ᱟᱨ ᱱᱚᱣᱟ ᱨᱮᱱᱟᱜ ᱥᱤᱵᱤᱞ ᱥᱚᱲᱚᱢ ᱟᱯᱮ ᱯᱮ ᱵᱟᱰᱟᱭ ᱫᱟᱲᱮᱭᱟᱜᱼᱟ᱾ ᱡᱟᱦᱟᱸᱭ ᱯᱮ ᱧᱩᱭᱟ, ᱩᱱᱠᱩ ᱢᱟᱠᱚ ᱟᱹᱰᱤ ᱵᱷᱟᱹᱜᱤ ᱜᱮ ᱯᱮ ᱵᱩᱡᱷᱟᱹᱣᱮᱭᱟ᱾ ᱟᱯᱮ ᱠᱚ ᱧᱩ ᱞᱮᱠᱷᱟᱱ ᱪᱮᱫ ᱞᱮᱠᱟ ᱯᱮ ᱵᱟᱰᱟᱭ ᱫᱟᱲᱮᱭᱟᱜᱼᱟ, ᱚᱱᱟ ᱫᱚ ᱟᱯᱮ ᱜᱮ ᱱᱟᱦᱟᱜ ᱯᱮ ᱮᱠᱟᱞ, ᱮᱠᱟᱞ᱾ ᱮᱱᱛᱮ ᱠᱷᱟᱱ ᱱᱚᱣᱟ ᱪᱟᱦᱟ ᱧᱩ ᱠᱟᱛᱮ ᱤᱧ ᱦᱚᱸ ᱟᱹᱰᱤ ᱵᱮᱥ ᱤᱧ ᱵᱩᱡᱷᱟᱹᱣ ᱠᱮᱫᱟ, ᱟᱹᱰᱤ ᱱᱟᱯᱟᱭ ᱠᱟᱱᱟ᱾ ᱟᱯᱮ ᱦᱚᱸ ᱴᱮᱥᱴ ᱛᱟᱵᱚᱱ ᱯᱮ, ᱴᱮᱥᱴ ᱠᱟᱛᱮ ᱞᱟᱹᱭ ᱛᱟᱵᱚᱱ ᱯᱮ ᱪᱮᱫ ᱞᱮᱠᱟ ᱵᱩᱡᱷᱟᱹᱜ ᱠᱟᱱᱟ᱾ ᱢᱟ ᱮᱱᱠᱷᱟᱱ ᱡᱚᱛᱚ ᱠᱚᱜᱮ ᱢᱩᱪᱟᱹᱫ ᱨᱮ ᱡᱚᱦᱟᱨ, ᱟᱨᱦᱚᱸ ᱵᱚᱱ ᱧᱟᱯᱟᱢᱟ ᱱᱟᱣᱟ ᱦᱚᱸ᱾